ᱱᱮᱜᱼᱮ ᱜᱮ ᱢᱤᱫᱴᱟᱝ ᱠᱟᱛᱷᱟᱭ ᱨᱚᱲ ᱠᱮᱫ ᱛᱟᱵᱚᱱᱟ ᱟᱵᱚᱨᱮᱱ ᱚᱱᱚᱞᱤᱭᱟᱹ ᱜᱚᱢᱠᱮ ᱞᱚᱠᱠᱷᱤᱱᱟᱨᱟᱭᱚᱱ ᱦᱟᱸᱥᱫᱟ, ᱵᱤᱱ ᱵᱮᱱ ᱟᱨ ᱵᱟᱞᱟᱭᱟ᱾ ᱱᱚᱰᱮ ᱢᱤᱫᱴᱟᱝ ᱤᱧ ᱞᱟᱹᱭᱮᱫ ᱛᱟᱦᱮᱸᱫ, ᱯᱳᱭᱞᱳ ᱜᱮ ᱟᱵᱚᱣᱟᱜ ᱡᱤᱭᱚᱱ ᱨᱮᱱᱟᱜ ᱫᱚᱨᱥᱚᱱ ᱠᱟᱱ ᱛᱟᱵᱚᱱᱟ ᱥᱟᱹᱜᱟᱹᱭ᱾ ᱟᱵᱚᱣᱟᱜ ᱡᱤᱭᱚᱱ ᱫᱚᱨᱥᱚᱱ ᱨᱮᱱᱟᱜ ᱯᱳᱭᱞᱳ ᱯᱚᱭᱮᱱᱴ, ᱵᱟᱧᱪᱟᱜ ᱟᱵᱚᱱ ᱥᱟᱹᱜᱟᱹᱭ᱾ ᱟᱵᱚ ᱫᱚ ᱥᱟᱹᱜᱟᱹᱭ ᱵᱮᱜᱚᱨ ᱵᱟᱵᱚᱱ ᱛᱟᱦᱮᱸ ᱫᱟᱲᱮᱭᱟᱜᱼᱟ ᱦᱚᱲ ᱦᱚᱯᱚᱱ ᱫᱚ᱾ ᱚᱱᱟ ᱦᱚᱛᱮᱡ ᱛᱮᱜᱮ ᱥᱚᱢᱟᱡᱽ ᱦᱮᱡ ᱟᱠᱟᱱᱟ᱾ ᱨᱚᱲ ᱦᱚᱲ ᱛᱮᱢ ᱛᱟᱲᱟᱢ ᱞᱮᱠᱷᱟᱱ ᱜᱮ, ᱟᱫᱚ ᱦᱚᱲ ᱠᱷᱟᱱ ᱜᱮ ᱯᱮᱲᱟ, ᱚᱱᱟ ᱠᱚ ᱠᱷᱚᱱ ᱜᱮ ᱟᱫᱚ ᱥᱟᱹᱜᱟᱹᱭ ᱛᱮᱭᱟᱨᱚᱜ ᱠᱟᱱᱟ᱾ ᱟᱫᱚ ᱱᱚᱜᱼᱚ ᱱᱟ ᱥᱟᱹᱜᱟᱹᱭ, ᱱᱩᱭᱟᱜ ᱱᱟᱥᱮᱱᱟᱜ ᱛᱮᱞᱟᱧ ᱮᱢᱟᱣᱟᱜ ᱠᱟᱱᱟ᱾ ᱡᱤᱭᱚᱱ ᱨᱮ ᱦᱮᱡ ᱮᱱᱟᱹᱧ ᱫᱷᱟᱹᱨᱛᱤ ᱨᱮ ᱮᱠᱞᱟ᱾ ᱮᱠᱞᱟ ᱦᱮᱡ ᱯᱚᱨᱮ ᱫᱚ ᱤᱧ ᱚᱠᱟ ᱠᱚ ᱥᱟᱹᱜᱟᱹᱭᱤᱧ ᱧᱟᱢ ᱠᱮᱫᱟ? ᱮᱠᱞᱟ ᱛᱟᱦᱮᱸ ᱨᱮᱫᱚ ᱜᱚᱜᱚ, ᱵᱟᱵᱟ, ᱫᱟᱹᱭ, ᱫᱟᱫᱟ ᱥᱮ ᱢᱟᱭᱟᱢ ᱥᱟᱹᱜᱟᱹᱭ, ᱱᱤᱭᱟᱹ ᱜᱮᱛᱚᱧ ᱧᱟᱢ ᱠᱮᱫᱟ᱾ ᱚᱱᱟ ᱞᱮᱠᱟᱛᱮ ᱤᱧᱟᱹᱜ ᱢᱟᱭᱟᱢ ᱥᱟᱹᱜᱟᱹᱭ ᱨᱮᱱ ᱡᱟᱦᱟᱸᱭ ᱠᱚ ᱠᱟᱱᱟ ᱠᱚ, ᱚᱸᱰᱮ ᱫᱚ ᱤᱧ ᱟᱢ ᱟᱛᱮᱫ ᱜᱤᱧ ᱨᱚᱲ ᱟᱠᱚ ᱠᱟᱱᱟ᱾ ᱢᱟᱭᱟᱢ ᱥᱟᱹᱜᱟᱹᱭ ᱛᱤᱧ ᱧᱟᱢ ᱟᱠᱟᱫ ᱠᱚᱣᱟ, ᱢᱟᱱᱮ ᱡᱟᱱᱟᱢ ᱯᱚᱨᱮ᱾ ᱮᱠᱞᱟ ᱜᱤᱧ ᱦᱮᱡ ᱮᱱᱟ ᱛᱚ ᱫᱷᱟᱹᱨᱛᱤ ᱨᱮ, ᱢᱤᱫᱴᱟᱝ ᱡᱤᱭᱚᱱ ᱤᱧ ᱞᱟᱦᱟ ᱪᱟᱞᱟᱜ ᱠᱟᱱᱟ᱾ ᱡᱩᱣᱟᱹᱱ ᱮᱱᱟᱹᱧ, ᱦᱟᱨᱟ ᱡᱩᱣᱟᱹᱱ ᱮᱱᱟᱹᱧ᱾ ᱜᱚᱜᱚ ᱵᱟᱵᱟ ᱩᱢᱩᱞ ᱨᱮ ᱡᱚᱛᱚ ᱫᱤᱱᱤᱧ ᱛᱟᱦᱮᱸ ᱠᱟᱱᱟ, ᱩᱱ ᱥᱚᱢᱚᱭ ᱜᱮ ᱚᱱᱟ ᱠᱚ ᱥᱟᱹᱜᱟᱹᱭ ᱫᱚ ᱛᱚᱞ ᱠᱟᱱᱟ᱾ ᱮᱨᱯᱚᱨᱮ ᱜᱚᱜᱚ ᱵᱟᱵᱟ ᱠᱷᱚᱱ ᱤᱧ ᱫᱩᱧ ᱡᱩᱫᱟᱹᱜ ᱠᱟᱱᱟ, ᱠᱷᱟᱸᱰᱟ ᱫᱟᱜ ᱮ ᱡᱚᱨᱚᱣᱟᱹᱧ ᱠᱟᱱᱟ, ᱜᱚᱜᱚ ᱵᱟᱵᱟ ᱠᱤᱱ ᱡᱚᱨᱚᱣᱟᱹᱧ ᱠᱟᱱᱟ, ᱟᱞᱟᱫᱟ ᱢᱤᱫᱴᱟᱝ ᱜᱷᱟᱨᱚᱸᱡᱽ ᱤᱧ ᱵᱮᱱᱟᱣ ᱮᱫᱟ, ᱢᱟᱱᱮ ᱵᱟᱯᱞᱟᱜ ᱠᱟᱹᱱᱟᱹᱧ᱾ ᱱᱚᱜᱼᱚ ᱱᱟ ᱡᱚᱲ, ᱵᱟᱯᱞᱟ ᱢᱟᱱᱮ ᱵᱟᱨ ᱦᱚᱲ ᱠᱤᱱ ᱡᱚᱲᱚᱜ ᱠᱟᱱᱟ, ᱡᱚᱲ᱾ ᱟᱫᱚ ᱚᱱᱮ ᱵᱟᱨ ᱦᱚᱲ ᱠᱤᱱ ᱡᱚᱲᱚᱜ ᱠᱟᱱᱟ ᱵᱟᱯᱞᱟ ᱛᱟᱞᱟᱛᱮ, ᱚᱸᱰᱮ ᱢᱤᱫᱴᱟᱝ ᱥᱟᱹᱜᱟᱹᱭ ᱛᱚᱞᱚᱜ ᱠᱟᱱᱟ᱾ ᱵᱟᱯᱞᱟ ᱯᱚᱨᱮ ᱫᱚ ᱟᱨᱦᱚᱸ ᱱᱟᱣᱟ ᱱᱟᱣᱟ ᱥᱟᱹᱜᱟᱹᱭᱤᱧ ᱧᱟᱢ ᱮᱫᱟ, ᱦᱟᱱᱦᱟᱨ, ᱦᱚᱧᱦᱟᱨ, ᱵᱟᱦᱧᱟᱨ, ᱱᱩᱠᱩ ᱠᱚ ᱱᱟᱣᱟ ᱱᱟᱣᱟ ᱥᱟᱹᱜᱟᱹᱭᱤᱧ ᱧᱟᱢ ᱮᱫᱟ ᱵᱟᱯᱞᱟ ᱛᱟᱭᱚᱢ᱾ ᱟᱫᱚ ᱵᱟᱯᱞᱟ ᱛᱟᱭᱚᱢ ᱡᱟᱦᱟᱸ ᱚᱸᱰᱮ ᱫᱚ ᱡᱚᱲ ᱮᱱᱟᱹᱧ, ᱚᱱᱟ ᱡᱚᱲ ᱦᱚᱛᱮᱡ ᱛᱮ ᱡᱟᱦᱟᱸ ᱠᱚ ᱤᱧᱟᱹᱜ ᱥᱟᱹᱜᱟᱹᱭ ᱛᱚᱞᱚᱜ ᱠᱟᱱᱟ, ᱚᱱᱟ ᱠᱚᱫᱚ ᱡᱚᱲ ᱥᱟᱹᱜᱟᱹᱭ ᱠᱚ ᱢᱮᱛᱟᱜ ᱠᱟᱱᱟ᱾ ᱤᱧᱟᱹᱜ ᱵᱷᱟᱵᱽᱱᱟ ᱛᱮ, ᱟᱞᱚᱯᱮ ᱢᱮᱱᱟ ᱱᱚᱣᱟ ᱫᱚ ᱵᱤᱱᱛᱤ ᱦᱮᱡ ᱟᱠᱟᱱᱟ᱾ ᱡᱚᱲ ᱥᱟᱹᱜᱟᱹᱭ ᱛᱚᱞᱚᱜ ᱠᱟᱱᱟ, ᱚᱱᱟ ᱦᱚᱛᱮᱡ ᱛᱮ ᱵᱟᱯᱞᱟ ᱯᱚᱨᱮ ᱡᱟᱦᱟᱸ ᱠᱚ ᱤᱧᱟᱹᱜ ᱥᱟᱹᱜᱟᱹᱭ ᱛᱚᱞ ᱮᱱᱟ, ᱚᱱᱟ ᱢᱟᱭᱟᱢ ᱥᱟᱹᱜᱟᱹᱭ ᱵᱟᱫ ᱠᱟᱛᱮ, ᱚᱱᱟ ᱠᱚ ᱥᱟᱹᱜᱟᱹᱭ ᱨᱮᱫᱚ ᱡᱚᱲ ᱟᱛᱮᱫ ᱜᱤᱧ ᱨᱚᱲ ᱮᱫᱟ, ᱪᱮᱫ ᱞᱮᱠᱟ ᱦᱮᱱᱟᱜ ᱵᱮᱱᱟ? ᱥᱮ ᱚᱱᱛᱮ ᱠᱷᱚᱱ ᱦᱚᱸᱠᱚ ᱠᱩᱞᱤᱧᱟ, ᱪᱮᱫ ᱞᱮᱠᱟ ᱦᱮᱱᱟᱜ ᱵᱮᱱᱟ? ᱠᱤᱱᱛᱩ ᱤᱧ ᱵᱟᱯᱞᱟ ᱥᱟᱹᱜᱟᱹᱭ ᱯᱚᱨᱮ ᱤᱨᱤᱞᱤᱧ ᱠᱩᱲᱤᱧ ᱧᱟᱢ ᱠᱮᱫᱮᱭᱟ, ᱤᱨᱤᱞᱤᱧ ᱠᱚᱲᱟᱧ ᱧᱟᱢ ᱠᱮᱫᱮᱭᱟ, ᱩᱱᱤ ᱫᱚ ᱵᱟᱹᱧ ᱵᱮᱱᱟᱭ ᱠᱟᱱᱟ᱾ ᱪᱮᱫᱟᱜ? ᱥᱤᱨᱡᱚᱱ ᱨᱮᱱᱟᱜ ᱟᱹᱨᱤ ᱢᱮᱱᱟᱜᱼᱟ, ᱤᱧ ᱠᱷᱚᱱ ᱢᱟᱨᱟᱝ ᱮ ᱦᱩᱭ ᱠᱟᱱ ᱠᱷᱟᱱ ᱩᱱᱤ ᱦᱚᱸ ᱚᱱᱟ ᱡᱚᱲ ᱨᱮ ᱵᱮᱱᱟᱣ ᱠᱟᱫᱟ, ᱤᱧ ᱠᱷᱚᱱ ᱡᱟᱦᱟᱸᱭ ᱥᱚᱸᱜᱮ ᱤᱧᱟᱹᱜ ᱡᱚᱲ ᱮᱱᱟ, ᱩᱱᱤ ᱠᱷᱚᱱ ᱡᱟᱦᱟᱸᱭᱮ ᱢᱟᱨᱟᱝ ᱟᱠᱟᱱ, ᱩᱱᱤ ᱫᱚ ᱡᱚᱲᱚᱜ ᱫᱚᱨᱠᱟᱨ ᱛᱟᱦᱮᱸ ᱠᱟᱱᱟ᱾ ᱚᱱᱟ ᱛᱮᱜᱮ ᱩᱱᱤ ᱫᱚ ᱪᱟᱦᱮ ᱮᱠᱞᱟ ᱜᱮᱭ ᱛᱟᱦᱮᱱ, ᱵᱟᱯᱞᱟ ᱟᱨ ᱵᱟᱭ ᱵᱟᱯᱞᱟ, ᱵᱟᱦᱚᱧᱦᱟᱨᱤᱧ ᱫᱩᱧ ᱟᱵᱮᱱᱟᱭᱟ᱾ ᱦᱚᱧᱦᱟᱨ᱾ ᱠᱤᱱᱛᱩ ᱦᱩᱰᱤᱧᱤᱡ ᱫᱚ ᱤᱧᱤᱧ ᱡᱚᱲᱚᱜ ᱠᱟᱱᱟ, ᱩᱱ ᱥᱚᱢᱚᱭ ᱥᱤᱨᱤᱭᱟᱞ ᱟᱹᱣᱨᱤ ᱥᱮᱴᱮᱨᱚᱜ ᱦᱚᱛᱮᱡ ᱛᱮ ᱤᱨᱤᱞᱤᱧ ᱠᱩᱲᱤ ᱫᱚ ᱵᱟᱹᱧ ᱟᱹᱵᱤᱱᱟᱭᱟ ᱥᱮ ᱤᱨᱤᱞᱤᱧ ᱠᱚᱲᱟ ᱦᱚᱸ ᱵᱟᱹᱧ ᱟᱹᱵᱤᱱᱟᱭᱟ᱾ ᱚᱸᱰᱮ ᱫᱚ ᱡᱚᱲ ᱥᱟᱹᱜᱟᱹᱭ ᱛᱚᱞᱮᱱ ᱠᱷᱚᱱ ᱟᱵᱚᱣᱟᱜ ᱯᱟᱹᱨᱥᱤ ᱨᱮᱫᱚ ᱚᱸᱰᱮ ᱫᱚ ᱟᱹᱞᱤᱧ ᱟᱵᱮᱱ ᱨᱚᱲ ᱦᱮᱡ ᱮᱱᱟ᱾ ᱟᱹᱞᱤᱧ ᱟᱵᱮᱱ ᱨᱚᱲ ᱦᱮᱡ ᱮᱱᱟ, ᱴᱷᱤᱠ ᱜᱮᱭᱟ᱾ ᱮᱨᱯᱚᱨᱮ ᱟᱨᱦᱚᱸ ᱡᱤᱭᱚᱱ ᱞᱟᱦᱟ ᱪᱟᱞᱟᱜ ᱠᱟᱱ ᱛᱤᱧᱟᱹ ᱦᱟᱱᱟ ᱢᱟᱹᱲ ᱜᱷᱟᱹᱴᱤ ᱥᱮᱡ᱾ ᱡᱟᱱᱟᱢ ᱠᱷᱚᱱ ᱜᱚᱡᱚᱜ ᱤᱧ ᱛᱟᱲᱟᱢ ᱟᱠᱟᱫᱟ ᱛᱚ᱾ ᱞᱟᱦᱟ ᱪᱟᱞᱟᱜ ᱪᱟᱞᱟᱜ ᱛᱮ ᱵᱟᱨ ᱦᱚᱲ ᱛᱮ ᱜᱷᱟᱨᱚᱸᱡᱽ ᱞᱤᱧ ᱛᱚᱞ ᱠᱮᱫᱟ, ᱠᱤᱱᱛᱩ ᱚᱱᱟ ᱜᱷᱟᱨᱚᱸᱡᱽ ᱟᱨᱦᱚᱸ ᱥᱟᱹᱜᱟᱹᱭᱮ ᱛᱚᱞᱟ᱾ ᱯᱳᱭᱞᱳ ᱥᱴᱮᱡᱽ ᱫᱚ ᱮᱠᱞᱟᱭ ᱦᱮᱡ ᱞᱮᱱᱟ, ᱫᱤᱛᱤᱭᱚ ᱥᱴᱮᱡᱽ ᱨᱮ ᱵᱟᱨ ᱦᱚᱲ ᱟᱛᱮ ᱥᱟᱹᱜᱟᱹᱭᱮ ᱛᱚᱞ ᱠᱮᱫᱟ, ᱛᱨᱤᱛᱤᱭᱚ ᱥᱴᱮᱡᱽ ᱨᱮ ᱟᱨᱦᱚᱸ ᱱᱟᱣᱟ ᱥᱟᱹᱜᱟᱹᱭ ᱦᱮᱡ ᱟᱭᱟ ᱡᱤᱭᱚᱱ ᱨᱮ᱾ ᱪᱮᱫ ᱦᱮᱡ ᱟᱭᱟ? ᱜᱷᱟᱨᱚᱸᱡᱽ ᱨᱮᱠᱚ ᱟᱹᱠᱤᱱ ᱵᱟᱨ ᱦᱚᱲ ᱠᱷᱚᱱ ᱡᱚᱠᱷᱚᱱ ᱚᱱᱟ ᱜᱷᱟᱨᱚᱸᱡᱽ ᱨᱮ ᱟᱨᱦᱚᱸ ᱢᱤᱫ ᱦᱚᱲᱮ ᱩᱯᱮᱞᱚᱜᱼᱟ, ᱪᱟᱦᱮ ᱵᱟᱹᱵᱩᱭ ᱦᱩᱭᱩᱜ, ᱪᱟᱦᱮ ᱢᱟᱹᱭᱮ ᱦᱩᱭᱩᱜ, ᱯᱮ ᱦᱚᱲ ᱮᱱᱟ ᱠᱚ᱾ ᱯᱮ ᱦᱚᱲ ᱠᱚ ᱦᱩᱭ ᱞᱮᱱᱠᱷᱟᱱ ᱚᱱᱟ ᱜᱷᱟᱨᱚᱸᱡᱽ ᱫᱚ ᱟᱨᱦᱚᱸ ᱢᱤᱫᱴᱟᱝ ᱥᱟᱹᱜᱟᱹᱭᱮ ᱡᱚᱯᱲᱟᱣ ᱫᱟᱲᱮᱭᱟᱜᱼᱟ᱾ ᱚᱱᱟ ᱫᱚ ᱪᱮᱫ? ᱵᱟᱞᱟᱭᱟ ᱥᱟᱹᱜᱟᱹᱭ᱾ ᱵᱟᱝ ᱠᱚ ᱯᱮ ᱦᱚᱲ ᱞᱮᱱᱠᱷᱟᱱ ᱵᱟᱞᱟᱭᱟ ᱥᱟᱹᱜᱟᱹᱭ ᱵᱟᱭ ᱛᱚᱞ ᱫᱟᱲᱮᱭᱟᱜᱼᱟ᱾ ᱟᱫᱚ ᱚᱱᱮ ᱡᱮ ᱯᱮ ᱦᱚᱲ ᱮᱱᱟ ᱠᱚ, ᱛᱟᱨᱯᱚᱨᱮ ᱟᱵᱟᱨ ᱢᱤᱫᱴᱟᱝ ᱱᱟᱣᱟ ᱥᱟᱹᱜᱟᱹᱭᱮ ᱛᱚᱞ ᱮᱫᱟ, ᱚᱱᱟ ᱫᱚ ᱵᱟᱞᱟᱭᱟ ᱥᱟᱹᱜᱟᱹᱭ᱾ ᱟᱫᱚ ᱚᱱᱟ ᱦᱚᱛᱮᱡ ᱛᱮᱜᱮ ᱡᱚᱠᱷᱚᱱ ᱵᱟᱨ ᱦᱚᱲ ᱠᱷᱚᱱ ᱠᱚ ᱯᱮ ᱦᱚᱲ ᱮᱱᱟ, ᱥᱟᱸᱜᱮ ᱜᱚᱴᱷᱚᱱ, ᱚᱱᱟᱴᱟᱜ ᱥᱟᱹᱜᱟᱹᱭ ᱫᱚ ᱨᱚᱲ ᱜᱮ ᱟᱫᱚ ᱟᱵᱚ ᱟᱛᱮᱫ ᱪᱮᱫ ᱞᱮᱠᱟ ᱦᱮᱱᱟᱜ ᱵᱚᱱᱟ? ᱤᱧᱟᱹᱜ ᱯᱟᱹᱛᱭᱟᱹᱣ, ᱟᱵᱚᱣᱟᱜ ᱨᱚᱲ ᱨᱮ ᱡᱮ ᱥᱟᱹᱜᱟᱹᱭ ᱨᱮ ᱱᱚᱝᱠᱟᱱ ᱨᱚᱲ ᱫᱚ ᱪᱮᱫᱟᱜ ᱦᱮᱡ ᱮᱱᱟ, ᱱᱚᱜᱼᱚ ᱱᱚᱣᱟ ᱦᱚᱛᱮᱡ ᱛᱮᱜᱮ ᱱᱚᱣᱟ ᱠᱚ ᱨᱚᱲ ᱦᱚᱸ ᱦᱮᱡ ᱟᱠᱟᱱ ᱛᱟᱵᱚᱱᱟ᱾ ᱱᱚᱣᱟ ᱫᱚ ᱤᱧᱟᱹᱜ ᱯᱟᱹᱛᱭᱟᱹᱣ, ᱛᱩᱞᱟᱹ ᱡᱚᱠᱷᱟᱭ ᱛᱟᱵᱚᱱ ᱯᱮ᱾ ᱱᱚᱝᱠᱟ ᱜᱮ ᱠᱩᱠᱞᱤ ᱟᱵᱚ ᱱᱤᱡᱮ ᱛᱮᱜᱮ ᱯᱨᱚᱛᱮᱠᱴᱤ ᱟᱵᱚᱣᱟᱜ ᱡᱟᱦᱟᱸ ᱠᱚ ᱥᱮᱨᱣᱟ ᱛᱚᱞ ᱟᱠᱟᱱᱟ ᱟᱪᱟᱨ, ᱯᱨᱚᱛᱮᱠᱴᱤ ᱨᱮ ᱛᱮᱦᱮᱧ ᱤᱧᱟᱹᱜ ᱯᱟᱹᱛᱭᱟᱹᱣ ᱞᱮᱠᱟᱛᱮ ᱟᱹᱰᱤ ᱜᱟᱱᱤᱧ ᱧᱮᱞ ᱟᱠᱟᱫᱟ ᱵᱤᱜᱽᱜᱟᱱ ᱵᱷᱤᱛᱛᱤᱠ᱾ ᱪᱟᱦᱮ ᱡᱩᱫᱤᱧ ᱢᱮᱱᱟ ᱵᱚᱸᱜᱟ ᱯᱟᱹᱛᱭᱟᱹᱣ, ᱚᱱᱟ ᱦᱚᱸ ᱜᱟᱞᱢᱟᱨᱟᱣ ᱫᱚ ᱵᱟᱹᱧ ᱞᱟᱹᱭᱟ, ᱚᱠᱛᱚ ᱵᱟᱹᱱᱩᱜᱼᱟ᱾ ᱵᱚᱸᱜᱟ ᱢᱮᱱᱥ ᱫᱟᱲᱮ, ᱯᱟᱣᱟᱨ᱾ ᱚᱠᱟᱴᱟᱜ ᱯᱟᱣᱟᱨ ᱦᱚᱸ ᱛᱤᱥ ᱦᱚᱸ ᱢᱮᱫ ᱛᱮᱫᱚ ᱵᱟᱝ ᱧᱮᱞᱚᱜᱼᱟ᱾ ᱱᱚᱜᱼᱚᱭ ᱡᱮ ᱱᱚᱰᱮ ᱯᱷᱮᱱ ᱟᱹᱪᱩᱨᱚᱜᱼᱟ, ᱞᱟᱭᱤᱴ ᱡᱩᱞᱩᱜᱼᱟ, ᱚᱱᱟ ᱦᱚᱸ ᱯᱟᱣᱟᱨ ᱛᱮ ᱦᱩᱭᱩᱜ ᱠᱟᱱᱟ᱾ ᱧᱮᱞ ᱛᱮᱦᱚᱸ ᱵᱟᱢ ᱧᱮᱞ ᱧᱟᱢᱟ, ᱥᱟᱵ ᱛᱮᱦᱚᱸ ᱵᱟᱢ ᱧᱟᱢᱟ, ᱵᱟᱢ ᱟᱹᱭᱠᱟᱹᱣᱟ, ᱠᱤᱱᱛᱩ ᱯᱟᱣᱟᱨ ᱢᱮᱱᱟᱜᱼᱟ᱾ ᱚᱱᱟ ᱯᱟᱣᱟᱨ ᱛᱤᱨᱮ ᱦᱤᱡᱩᱜᱼᱟ? ᱯᱟᱣᱟᱨ ᱨᱮᱱᱟᱜ ᱵᱟᱨᱭᱟ ᱫᱤᱠ ᱦᱮᱱᱟᱜᱼᱟ, ᱢᱤᱫᱴᱟᱝ ᱱᱮᱜᱮᱴᱤᱵᱷ, ᱢᱤᱫᱴᱟᱝ ᱯᱚᱡᱤᱴᱤᱵᱷ᱾ ᱚᱱᱟ ᱠᱤᱱ ᱛᱤᱨᱮ ᱡᱚᱯᱚᱜᱼᱟ? ᱱᱚᱝᱠᱟᱱᱟᱜ ᱢᱤᱫᱴᱟᱝ ᱵᱷᱟᱵᱽᱱᱟ ᱟᱛᱮ ᱥᱟᱭᱮᱱᱥ ᱚᱱᱟ ᱨᱮᱱᱟᱜ ᱨᱮᱦᱮᱫ ᱨᱮ ᱡᱚᱠᱷᱚᱱ ᱵᱚᱱ ᱪᱟᱞᱟᱜᱼᱟ, ᱯᱚᱨᱚᱢᱟᱱᱩ, ᱤᱞᱮᱠᱴᱨᱚᱱ, ᱯᱨᱳᱴᱚᱱ, ᱱᱤᱭᱩᱴᱨᱚᱱ, ᱱᱚᱜᱼᱚᱸᱰᱮ ᱠᱷᱚᱱ ᱜᱮ ᱡᱩᱫᱤᱧ ᱵᱷᱟᱵᱽᱱᱟᱭᱟ, ᱟᱞᱮᱭᱟᱜ ᱦᱚᱸ ᱯᱚᱡᱮᱴᱤᱵᱷ ᱯᱟᱣᱟᱨ, ᱱᱮᱜᱮᱴᱤᱵᱷ ᱯᱟᱣᱟᱨ᱾ ᱴᱷᱟᱹᱠᱩᱨ ᱴᱷᱟᱹᱠᱨᱟᱹᱱ ᱛᱤᱨᱮ ᱴᱷᱟᱹᱠᱨᱟᱹᱱᱮ ᱵᱮᱱᱟᱣ ᱠᱮᱫᱟ, ᱠᱤᱱᱛᱩ ᱴᱷᱟᱹᱠᱩᱨ ᱛᱤᱱ ᱦᱟᱹᱵᱤᱡ ᱚᱸᱰᱮ ᱵᱟᱭ ᱚᱝ ᱟᱠᱟᱱ, ᱡᱤᱣᱤ ᱫᱚ ᱵᱟᱝ, ᱚᱸᱰᱮ ᱥᱚᱠᱛᱤ ᱫᱚ ᱵᱟᱝ ᱛᱳᱭᱨᱤᱜᱼᱟ᱾ ᱵᱟᱨᱭᱟ ᱱᱮᱜᱮᱴᱤᱵᱷ ᱯᱟᱣᱟᱨ ᱦᱮᱡ ᱠᱟᱛᱮ ᱦᱚᱸ ᱚᱸᱰᱮ ᱴᱷᱤᱠ ᱴᱷᱤᱠ ᱡᱩᱫᱤ ᱵᱟᱝ ᱤᱭᱟᱹᱜᱼᱟ, ᱞᱟᱭᱤᱴ ᱵᱟᱝ ᱡᱩᱞᱩᱜᱼᱟ᱾ ᱟᱢ ᱯᱟᱣᱟᱨ ᱛᱟᱦᱮᱸ ᱠᱟᱛᱮ ᱪᱮᱫ ᱮᱢ ᱪᱤᱠᱟᱹᱭᱟ? ᱯᱟᱣᱟᱨ ᱦᱮᱡ ᱠᱟᱛᱮ ᱨᱮᱦᱚᱸ ᱚᱱᱟ ᱴᱷᱤᱠ ᱴᱷᱟᱠ ᱡᱩᱫᱤ ᱵᱟᱝ ᱦᱩᱭᱩᱜᱼᱟ, ᱢᱤᱫᱴᱟᱝ ᱱᱚᱜᱼᱚ ᱱᱟ ᱠᱚ ᱡᱚᱱᱛᱨᱚ, ᱱᱚᱣᱟ ᱠᱚᱦᱚᱸ ᱫᱚᱨᱠᱟᱨᱚᱜᱼᱟ᱾ ᱚᱱᱟ ᱞᱟᱭᱤᱴ ᱡᱟᱦᱟᱸ ᱴᱷᱮᱸᱜᱟ ᱠᱚ, ᱱᱚᱣᱟ ᱟᱫᱷᱟᱱ, ᱤᱧ ᱡᱩᱫᱤᱧ ᱢᱮᱱᱟ ᱟᱫᱷᱟᱱ ᱫᱚ ᱫᱷᱚᱨᱚᱢ ᱠᱟᱱᱟ, ᱛᱟᱦᱞᱮ ᱢᱤᱫᱴᱟᱝ ᱯᱚᱡᱮᱴᱤᱵᱷ ᱯᱟᱣᱟᱨ, ᱢᱤᱫᱴᱟᱝ ᱱᱮᱜᱮᱴᱤᱵᱷ ᱯᱟᱣᱟᱨ, ᱟᱫᱷᱟᱱ ᱫᱚ ᱫᱷᱚᱨᱚᱢ ᱠᱟᱱᱟ, ᱚᱱᱟ ᱪᱮᱛᱟᱱ ᱨᱮ ᱯᱟᱹᱛᱭᱟᱹᱣ ᱠᱟᱛᱮ ᱱᱚᱣᱟ ᱠᱚ, ᱚᱱᱟ ᱥᱨᱤᱥᱴᱤ ᱦᱩᱭᱩᱜ ᱠᱟᱱᱟ ᱫᱷᱚᱨᱚᱢ ᱪᱮᱛᱟᱱ ᱨᱮ᱾ ᱟᱨᱮ ᱚᱱᱟ ᱠᱚᱦᱚᱸ ᱟᱨᱚ ᱦᱟᱱᱮ ᱥᱩᱭᱤᱪ ᱠᱚ ᱦᱤᱱᱟᱹ ᱱᱤᱭᱟᱹ ᱱᱚᱣᱟ ᱠᱚ ᱢᱮᱱᱟᱜ ᱟᱠᱟᱫᱟ᱾ ᱤᱧ ᱡᱩᱫᱤᱧ ᱢᱮᱱᱟ ᱚᱱᱟ ᱠᱚᱫᱚ ᱢᱚᱬᱮ ᱠᱚ ᱛᱩᱨᱩᱭ ᱠᱚ ᱠᱟᱱᱟ ᱠᱚ ᱱᱟᱹᱱᱤ ᱥᱟᱹᱱᱤ, ᱩᱱᱠᱩ ᱴᱷᱤᱠ ᱴᱷᱟᱠ, ᱚᱛᱚᱮᱵ ᱢᱟᱨᱟᱝ ᱵᱩᱨᱩ, ᱡᱟᱦᱮᱨ ᱟᱭᱳ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱡᱩᱫᱤ ᱴᱷᱤᱠ ᱴᱷᱟᱠ ᱠᱚ ᱛᱟᱦᱮᱱᱟ ᱥᱮ, ᱥᱤᱨᱡᱚᱱ ᱴᱷᱤᱠ ᱛᱟᱞ ᱛᱮᱭ ᱪᱟᱞᱟᱜᱼᱟ᱾ ᱱᱚᱣᱟ ᱯᱷᱮᱱ ᱦᱚᱸ ᱴᱷᱤᱠ ᱛᱮ ᱟᱹᱪᱩᱨᱚᱜᱼᱟ, ᱞᱟᱭᱤᱴ ᱦᱚᱸ ᱡᱩᱞᱩᱜᱼᱟ, ᱥᱮ ᱡᱟᱦᱟᱱ ᱢᱮᱥᱤᱱ ᱜᱮ᱾ ᱯᱟᱣᱟᱨ ᱛᱚ ᱟᱵᱚᱣᱟᱜ ᱦᱚᱸ, ᱟᱵᱚᱣᱟᱜ ᱯᱟᱹᱛᱭᱟᱹᱣ ᱨᱮ ᱚᱱᱟ ᱠᱚᱫᱚ ᱯᱟᱣᱟᱨ ᱠᱟᱱᱟ᱾ ᱢᱤᱫᱴᱟᱝ ᱯᱚᱡᱮᱴᱤᱵᱷ ᱯᱟᱣᱟᱨ, ᱱᱮᱜᱮᱴᱤᱵᱷ ᱯᱟᱣᱟᱨ, ᱟᱫᱷᱟᱱ, ᱱᱟᱹᱱᱤ ᱥᱟᱹᱱᱤ, ᱢᱟᱨᱟᱝ ᱵᱩᱨᱩ, ᱡᱟᱦᱮᱨ ᱟᱭᱳ, ᱱᱩᱠᱩ ᱱᱚᱝᱠᱟ ᱴᱷᱟᱹᱠᱩᱨ᱾ ᱟᱪᱪᱷᱟ, ᱚᱱᱟᱴᱟᱜ ᱫᱚᱧ ᱪᱟᱵᱟ ᱠᱟᱫᱟ᱾ ᱱᱚᱣᱟ ᱫᱚ ᱵᱷᱟᱵᱽᱱᱟ ᱛᱮᱫ, ᱵᱚᱠ ᱛᱮᱫ ᱱᱟᱥᱮᱱᱟᱜ ᱤᱧ ᱠᱤ᱾ ᱛᱮᱥᱟᱨ ᱯᱚᱭᱮᱱᱴ ᱛᱟᱦᱮᱸ ᱠᱟᱱᱟ ᱟᱨᱴ ᱥᱮ ᱠᱟᱹᱨᱤ᱾ ᱟᱫᱚ ᱡᱤᱭᱚᱱ ᱜᱮᱛᱟᱢ ᱠᱟᱹᱨᱤ, ᱟᱨᱴ᱾ ᱟᱨᱴ ᱫᱚ ᱩᱱ ᱨᱮᱜᱮ ᱪᱟᱞᱟᱜᱼᱟ᱾ ᱤᱧ ᱫᱚ ᱮᱱᱮᱡ ᱥᱮᱨᱮᱧ ᱢᱤᱫᱴᱟᱝ ᱡᱩᱫᱟᱹ ᱫᱚ ᱵᱟᱹᱧ ᱞᱟᱹᱭᱫᱟ᱾ ᱡᱟᱱᱟᱢ ᱛᱚᱨᱟ ᱪᱮᱫ ᱢᱮᱱᱟᱜ ᱛᱤᱧᱟᱹ? ᱛᱤᱧ ᱞᱟᱲᱟᱣᱟ, ᱡᱟᱸᱜᱟᱧ ᱞᱟᱲᱟᱣᱟ ᱟᱨᱤᱧ ᱨᱚᱲᱟ, ᱦᱚᱲᱢᱚᱧ ᱫᱚᱞᱮᱜᱼᱟ, ᱦᱤᱞᱟᱹᱣᱟᱹᱧ᱾ ᱮᱭ ᱛᱚ, ᱡᱚᱛᱚ ᱦᱚᱲ ᱠᱚ ᱫᱟᱲᱮᱭᱟᱜᱼᱟ᱾ ᱱᱟᱦᱮᱞ ᱵᱮᱱᱟᱣ, ᱱᱚᱣᱟ ᱦᱚᱸ ᱟᱨᱴ ᱡᱩᱫᱤᱧ ᱢᱮᱱᱟ, ᱤᱧ ᱫᱚ ᱚᱱᱟ ᱫᱚ, ᱚᱠᱚᱭ ᱠᱚᱫᱚ ᱚᱱᱟ ᱫᱚ ᱞᱮᱵᱟᱨ ᱠᱟᱹᱢᱤ ᱦᱚᱸᱛᱚ ᱦᱩᱭ ᱫᱟᱲᱮᱭᱟᱜᱼᱟ᱾ ᱠᱟᱨᱠᱷᱟᱱᱟ ᱨᱮ ᱡᱟᱦᱟᱸᱭ ᱠᱚ ᱠᱟᱹᱢᱤᱭᱮᱫ ᱛᱟᱵᱚᱱᱟ, ᱦᱤᱱᱟᱹ ᱱᱤᱭᱟᱹ ᱠᱚ ᱵᱮᱱᱟᱣ ᱮᱫᱟ, ᱩᱱᱠᱩ ᱠᱤ ᱟᱨᱴᱤᱥᱴ ᱵᱚᱱ ᱢᱮᱛᱟ ᱠᱚᱣᱟ? ᱠᱩᱠᱞᱤ ᱱᱚᱰᱮ ᱦᱤᱡᱩᱜ᱾ ᱟᱫᱚ ᱟᱨᱴ ᱫᱚ ᱤᱧ ᱫᱚ ᱱᱚᱣᱟᱧ ᱢᱚᱱᱮᱭᱟ, ᱤᱧᱟᱹᱜ ᱨᱚᱲ, ᱤᱧᱟᱹᱜ ᱛᱟᱲᱟᱢ, ᱤᱧᱟᱹᱜ ᱠᱚᱭᱚᱜ, ᱤᱧᱟᱹᱜ ᱟᱲᱟᱝ, ᱤᱧᱟᱹᱜ ᱛᱤ ᱛᱮᱭᱟᱜ ᱠᱟᱹᱢᱤ, ᱤᱧᱟᱹᱜ ᱛᱤ ᱞᱟᱲᱟᱣ, ᱡᱟᱸᱜᱟ ᱞᱟᱲᱟᱣ, ᱨᱚᱲ, ᱛᱟᱲᱟᱢ, ᱱᱚᱜᱼᱚᱭ ᱱᱚᱣᱟ ᱠᱚᱛᱮ, ᱱᱚᱜᱼᱚ ᱱᱟ ᱠᱚ ᱡᱤᱱᱤᱥ ᱡᱩᱫᱤ ᱟᱨ ᱢᱤᱫᱴᱟᱝ ᱦᱚᱲᱟᱜ ᱢᱚᱱᱮᱭ ᱡᱟᱫᱽᱜᱚ ᱫᱟᱲᱮᱭᱟᱜᱼᱟ, ᱟᱨ ᱢᱤᱫ ᱦᱚᱲᱟᱜ ᱢᱚᱱᱮᱭ ᱜᱟᱭᱜᱚᱢ ᱤᱫᱤ ᱫᱟᱲᱮᱭᱟᱜᱼᱟ, ᱚᱱᱟᱜᱮ ᱟᱨᱴ᱾ ᱪᱟᱦᱮ ᱨᱚᱲᱮᱢ ᱢᱮᱱ, ᱤᱧᱟᱹᱜ ᱠᱚᱭᱚᱜ ᱮᱢ ᱞᱟᱹᱭ, ᱤᱧᱟᱹᱜ ᱡᱟᱸᱜᱟ ᱞᱟᱲᱟᱣ, ᱤᱧᱟᱹᱜ ᱛᱤ ᱞᱟᱲᱟᱣ, ᱤᱧᱟᱹᱜ ᱠᱟᱹᱢᱤ ᱡᱩᱫᱤ ᱦᱚᱲᱟᱜ ᱢᱚᱱᱮᱭ ᱚᱨᱟ, ᱤᱧᱟᱹᱜ ᱠᱟᱹᱢᱤ ᱧᱮᱞᱛᱮ ᱡᱩᱫᱤ ᱦᱚᱲᱟᱜ ᱢᱚᱱᱮᱭ ᱡᱟᱫᱽᱜᱚ ᱠᱮᱫᱟ, ᱚᱱᱟ ᱠᱚ ᱠᱩᱥᱤᱭᱟᱫᱟ, ᱚᱱᱟ ᱦᱚᱸ ᱟᱨᱴ᱾ ᱵᱟᱝ ᱠᱚ ᱠᱩᱥᱤᱭᱟᱛᱤᱧ ᱠᱷᱟᱱ ᱚᱱᱟ ᱫᱚ ᱟᱨᱴ ᱫᱚ ᱤᱧ ᱫᱚ ᱵᱟᱹᱧ ᱢᱚᱱᱮᱭᱟ᱾ ᱟᱫᱚ ᱱᱚᱝᱠᱟ ᱜᱮ ᱚᱠᱚᱭᱟᱜ ᱛᱤᱱᱟᱹᱜ ᱜᱟᱱ ᱵᱷᱟᱜᱮ, ᱛᱤᱱᱟᱹᱜ ᱜᱟᱱ ᱦᱚᱲᱟᱜ ᱢᱚᱱᱮᱭ ᱡᱟᱫᱽᱜᱚ ᱤᱫᱤ ᱫᱟᱲᱮ ᱟᱠᱟᱫᱟ, ᱛᱤᱱᱟᱹᱜ ᱜᱟᱱ ᱦᱚᱲᱟᱜ ᱢᱚᱱᱮᱭ ᱜᱟᱭᱜᱚᱢ ᱤᱫᱤ ᱠᱮᱫᱟ, ᱥᱮ ᱛᱤᱱᱟᱹᱜ ᱜᱟᱱ ᱦᱚᱲᱟᱜ ᱢᱚᱱᱮᱭ ᱚᱨ ᱠᱮᱫᱟ ᱟᱯᱱᱟᱨ ᱥᱮᱱ, ᱟᱭᱟᱜ ᱨᱚᱲ ᱛᱮ, ᱟᱭᱟᱜ ᱛᱟᱲᱟᱢ ᱛᱮ, ᱟᱭᱟᱜ ᱠᱟᱹᱢᱤ ᱛᱮ, ᱠᱟᱹᱢᱤ ᱩᱫᱩᱜ, ᱩᱱᱜᱮ ᱚᱱᱟ ᱫᱚ ᱟᱨᱴ ᱯᱚᱨᱡᱟᱭ ᱨᱮ᱾ ᱟᱨ ᱡᱟᱦᱟᱸᱭ ᱥᱟᱸᱜᱮ ᱦᱚᱲ, ᱢᱟᱱᱮ ᱟᱹᱛᱩ, ᱟᱹᱛᱩ ᱠᱷᱚᱱ ᱥᱚᱢᱟᱡᱽ, ᱥᱚᱢᱟᱡᱽ ᱠᱷᱚᱱ ᱫᱷᱟᱹᱨᱛᱤ, ᱥᱮ ᱱᱚᱝᱠᱟ ᱠᱟᱛᱮ ᱮᱠᱫᱚᱢ ᱫᱷᱟᱹᱨᱛᱤ ᱯᱩᱨᱤ ᱦᱟᱹᱵᱤᱡ ᱟᱭᱟᱜ ᱚᱱᱮ ᱚᱱᱟ ᱠᱚ ᱥᱮᱴᱮᱨ ᱫᱟᱲᱮᱭᱟᱫᱟᱭ, ᱩᱱ ᱫᱚ ᱚᱱᱟᱜᱮ ᱩᱱᱤ ᱫᱚ ᱩᱱᱟᱹᱜ ᱢᱟᱨᱟᱝ ᱟᱨᱴᱤᱥᱴ᱾ ᱱᱚᱜᱼᱚᱭ ᱛᱟᱵᱚᱱ ᱟᱨᱴ᱾ ᱟᱫᱚ ᱟᱵᱚᱣᱟᱜ ᱚᱱᱮᱧ ᱢᱮᱱᱮᱫ, ᱡᱚᱠᱷᱚᱱ ᱵᱚᱱ ᱵᱟᱰᱟᱭ ᱧᱟᱢᱟ ᱥᱮ, ᱟᱹᱰᱤ ᱠᱤᱪᱷᱩ ᱠᱤᱪᱷᱩ ᱦᱚᱲ ᱠᱚ ᱞᱟᱹᱭᱟ ᱫᱚᱢᱮ ᱠᱤᱥᱟᱹᱬ ᱛᱟᱵᱚᱱᱟ᱾ ᱦᱮᱸ, ᱥᱟᱹᱨᱤ ᱜᱮ ᱠᱤᱥᱟᱹᱬᱟ᱾ ᱡᱟᱦᱟᱸ ᱦᱚᱛᱮᱡ ᱛᱮ ᱱᱚᱰᱮ ᱵᱟᱝ ᱪᱚᱨᱪᱟᱜ ᱠᱟᱱ ᱨᱮᱦᱚᱸ, ᱵᱤᱫᱮᱥ ᱨᱮ ᱟᱵᱚᱣᱟᱜ ᱯᱟᱹᱨᱥᱤ ᱱᱤᱭᱮ ᱛᱤᱱᱟᱹᱜ ᱜᱟᱱ, 12ᱴᱤ ᱜᱟᱱ ᱤᱭᱩᱱᱤᱵᱷᱟᱨᱥᱤᱴᱤ ᱨᱮ ᱢᱚᱱᱮ ᱦᱚᱭ ᱪᱚᱨᱪᱟᱜ ᱠᱟᱱᱟ᱾ ᱱᱩᱱᱟᱹᱜ ᱠᱤᱥᱟᱹᱬ ᱛᱟᱵᱚᱱᱟ᱾ ᱟᱫᱚ ᱰᱤᱴᱮᱞᱥ ᱨᱮᱫᱚ ᱵᱟᱹᱧ ᱪᱟᱞᱟᱜᱼᱟ, ᱛᱚᱵᱮ ᱵᱟᱰᱟᱭ ᱦᱩᱭᱩᱜ ᱛᱟᱵᱚᱱᱟ᱾ ᱟᱫᱚ ᱵᱟᱵᱚᱱ ᱵᱟᱰᱟᱭ ᱦᱚᱛᱮᱡ ᱛᱮ ᱟᱵᱚᱣᱟᱜ ᱞᱟᱠᱪᱟᱨ ᱫᱚ ᱚᱱᱩᱥᱠᱚᱨᱚᱱ ᱮᱫᱟᱵᱚᱱ, ᱚᱱᱩᱥᱚᱨᱚᱱ ᱮᱫᱟᱵᱚᱱ, ᱚᱱᱮ ᱵᱟᱹᱧ ᱵᱟᱰᱟᱭᱟ, ᱦᱚᱲ ᱴᱷᱮᱱ ᱟᱫᱚᱧ ᱡᱩᱠᱛᱤ ᱛᱮ ᱛᱚᱨᱠᱚ ᱛᱮ ᱵᱟᱹᱧ ᱫᱟᱲᱮᱭᱟᱜ ᱠᱟᱱᱟ, ᱟᱫᱚᱧ ᱵᱚᱦᱚᱜ ᱤᱧ ᱛᱩᱢᱵᱩᱫ ᱫᱟ, ᱫᱩᱨ ᱵᱟᱵᱟ, ᱚᱱᱟ ᱵᱟᱫᱟᱞ ᱟᱯᱮ ᱥᱚᱸᱜᱮ ᱜᱮ ᱤᱧ ᱫᱚ ᱥᱟᱱᱛᱟᱲ ᱫᱚᱧ ᱵᱟᱝ ᱠᱟᱱᱟ, ᱟᱯᱮ ᱥᱚᱸᱜᱮ ᱪᱟᱞᱟᱣ ᱠᱟᱱᱟ ᱵᱚᱱ᱾ ᱚᱱᱠᱟ ᱠᱟᱛᱮ ᱟᱫᱚ ᱵᱚᱰᱮ ᱞᱟᱠᱪᱟᱨ ᱵᱮᱥᱤ ᱵᱚᱞᱚᱜ ᱠᱟᱱᱟ, ᱞᱟᱠᱪᱟᱨ ᱵᱚᱰᱮᱜ ᱠᱟᱱ ᱛᱟᱵᱚᱱᱟ, ᱵᱚᱰᱮ ᱪᱟᱞᱟᱜᱼᱟ᱾ ᱡᱮᱫᱤᱱ ᱡᱟᱦᱟᱸ ᱦᱤᱞᱳᱜ ᱵᱚᱱ ᱵᱟᱰᱟᱭ ᱛᱤᱭᱳᱜ ᱫᱟᱲᱮᱭᱟᱜᱼᱟ ᱡᱚᱛᱚ ᱠᱤᱪᱷᱩ, ᱟᱨ ᱚᱱᱟ ᱟᱸᱜᱤᱵᱷᱟᱨ ᱫᱚ ᱟᱵᱚ ᱜᱚᱜ ᱦᱩᱭᱩᱜ ᱛᱟᱵᱚᱱᱟ, ᱚᱱᱚᱞᱤᱭᱟᱹ ᱠᱚ, ᱚᱱᱚᱬᱦᱤᱭᱟᱹ ᱠᱚ, ᱛᱚᱡᱽᱵᱤᱡᱽ ᱠᱟᱛᱮ ᱱᱚᱣᱟ ᱠᱚ ᱯᱟᱹᱴᱷᱩᱣᱟᱹ ᱠᱚᱴᱷᱮᱱ ᱯᱨᱚᱛᱛᱮᱠᱴᱤ ᱡᱤᱱᱤᱥ ᱨᱮᱱᱟᱜ, ᱟᱵᱚᱣᱟᱜ ᱥᱮᱨᱣᱟ ᱨᱮᱱᱟᱜ ᱩᱴᱤ ᱩᱴᱤ ᱵᱤᱥᱞᱮᱥᱚᱱ ᱠᱟᱛᱮ ᱡᱩᱠᱛᱤ ᱢᱮᱱᱟᱜ ᱛᱟᱵᱚᱱᱟ᱾ ᱡᱩᱫᱤᱧ ᱢᱮᱱᱟ ᱠᱷᱟᱸᱰᱟ ᱫᱟᱜ ᱪᱮᱫᱟᱜ ᱮ ᱡᱚᱨᱚᱣᱟᱹᱧᱟ ᱵᱟᱵᱟ, ᱡᱩᱠᱛᱤ ᱢᱮᱱᱟᱜᱼᱟ᱾ ᱵᱟᱹᱧ ᱞᱟᱹᱭᱟ, ᱱᱤᱛᱚᱜ ᱫᱚ ᱚᱠᱛᱚ ᱵᱟᱹᱱᱩᱜᱼᱟ᱾ ᱠᱩᱠᱞᱤᱜ ᱢᱮ, ᱠᱩᱠᱞᱤᱜ ᱢᱮ ᱟᱨ ᱠᱩᱠᱞᱤᱜ ᱢᱮ᱾ ᱪᱮᱫ, ᱪᱮᱫᱟᱜ, ᱚᱠᱟ ᱠᱷᱚᱱᱤᱧ ᱦᱮᱡ ᱮᱱᱟ, ᱪᱮᱫᱟᱜ? ᱛᱮᱞᱟ ᱯᱟᱸᱡᱟᱭ ᱢᱮ, ᱟᱢ ᱴᱷᱮᱱ ᱜᱮ ᱛᱮᱞᱟ ᱢᱮᱱᱟᱜ ᱟᱠᱟᱫᱟ᱾ ᱟᱢ ᱴᱷᱮᱱ ᱜᱮ ᱛᱮᱞᱟ ᱢᱮᱱᱟᱜᱼᱟ, ᱢᱮᱱᱫᱚ ᱯᱷᱤᱞᱳᱡᱚᱯᱷᱤᱢ ᱢᱮᱱ, ᱫᱚᱨᱥᱚᱱᱮᱢ ᱢᱮᱱ, ᱥᱟᱹᱨᱭᱟᱹᱲᱮᱢ ᱢᱮᱱ, ᱡᱤᱭᱚᱱ ᱪᱮᱫ ᱠᱟᱱᱟ, ᱚᱱᱟ ᱨᱮᱱᱟᱜ ᱛᱮᱞᱟ ᱫᱚ ᱟᱢ ᱴᱷᱮᱱ᱾ ᱟᱢ ᱠᱩᱠᱞᱤᱜ ᱢᱮ, ᱱᱟᱯᱟᱭ ᱰᱟᱦᱟᱨᱮᱢ ᱯᱟᱸᱡᱟ ᱧᱟᱢᱟ᱾ ᱟᱨ ᱢᱩᱪᱟᱹᱫ ᱨᱮᱫᱚᱧ ᱢᱮᱱᱟ, ᱡᱟ ᱩᱰᱟᱹᱝ ᱤᱧ ᱯᱟᱸᱡᱟ ᱧᱟᱢ ᱟᱠᱟᱫ, ᱟᱫᱚ ᱯᱮ ᱯᱟᱹᱛᱭᱟᱹᱣᱟᱜ ᱯᱟᱹᱴᱷᱩᱣᱟᱹ ᱠᱚ, ᱟᱨ ᱵᱟᱯᱮ ᱯᱟᱹᱛᱭᱟᱹᱣᱟᱜ, ᱥᱟᱹᱨᱤᱜᱮ ᱟᱵᱚᱣᱟᱜ ᱡᱟᱦᱟᱸ ᱯᱟᱹᱛᱭᱟᱹᱣ ᱪᱮᱛᱟᱱ ᱨᱮ ᱫᱚᱲᱚᱢ ᱠᱟᱛᱮ ᱡᱤᱭᱚᱱ ᱰᱟᱦᱟᱨ ᱛᱮᱵᱚᱱ ᱛᱟᱲᱟᱢ ᱟᱠᱟᱫᱟ, ᱱᱚᱣᱟ ᱫᱚ ᱟᱹᱰᱤ ᱜᱮ, ᱟᱹᱰᱤ ᱜᱮ ᱜᱚᱨᱚᱵᱽ ᱟᱱᱟᱜ᱾ ᱢᱮᱱᱟᱹᱧ, ᱤᱧ ᱥᱟᱢᱟᱝ ᱨᱮ ᱡᱟᱦᱟᱸᱭ ᱜᱮ ᱫᱷᱟᱹᱨᱛᱤ ᱨᱮ ᱡᱟᱦᱟᱸ ᱛᱤᱱᱟᱹᱜ ᱞᱟᱹᱭ ᱞᱟᱠᱪᱟᱨ ᱮᱴᱟᱜ ᱨᱮᱱ ᱠᱚ ᱦᱩᱭ ᱦᱚᱪᱚᱣᱟᱱ ᱢᱮᱱᱟᱜ ᱠᱚᱣᱟ, ᱦᱮᱡ ᱠᱟᱛᱮ ᱡᱩᱫᱤ ᱫᱩᱲᱩᱵ ᱯᱟᱱᱛᱮ ᱠᱟᱛᱮ ᱮ ᱢᱮᱱᱟ, "ᱢᱟ ᱟᱢᱟᱜ ᱟᱨ ᱤᱧᱟᱹᱜ ᱞᱟᱝ ᱯᱟᱱᱛᱮᱭᱟ", ᱤᱧ ᱛᱩᱧ ᱢᱮᱱᱟ, ᱟᱡ ᱠᱷᱚᱱ ᱤᱧᱟᱹᱜ ᱵᱚᱦᱚᱜ ᱜᱮ ᱩᱥᱩᱞᱚᱜᱼᱟ, ᱤᱧ ᱴᱷᱮᱱ ᱵᱚᱦᱚᱜ ᱤᱧ ᱛᱩᱢᱵᱩᱫ ᱚᱪᱚᱭᱮᱭᱟ᱾ ᱤᱱᱟᱹᱜ ᱛᱮ ᱡᱟᱦᱟᱸ ᱛᱤᱱᱟᱹᱜ ᱫᱷᱚᱨᱚᱢ ᱠᱚᱨᱚᱢ ᱨᱮᱱᱟᱜ ᱦᱩᱭᱩᱜ, ᱥᱤᱠᱷ ᱦᱩᱭᱩᱜ, ᱵᱳᱫᱽᱫᱷᱚ ᱦᱩᱭᱩᱜ, ᱡᱚᱭᱱᱚ ᱦᱩᱭᱩᱜ, ᱟᱨ ᱦᱤᱱᱫᱩ, ᱢᱩᱥᱞᱤᱢ, ᱡᱟᱦᱟᱸ ᱛᱤᱱᱟᱹᱜ ᱫᱷᱚᱨᱚᱢ ᱢᱮᱱᱟᱜ ᱟᱠᱟᱫ ᱠᱚ, ᱫᱩᱲᱩᱵ ᱯᱟᱱᱛᱮ ᱠᱟᱛᱮ ᱵᱚᱦᱚᱜ ᱤᱧ ᱛᱩᱢᱵᱩᱫ ᱚᱪᱚᱭᱮᱭᱟ᱾ ᱛᱚᱵᱮ ᱵᱟᱲᱟᱭ ᱦᱩᱭᱩᱜ ᱛᱟᱢᱟ, ᱚᱱᱟ ᱞᱟᱹᱜᱤᱫ ᱛᱮ ᱠᱩᱠᱞᱤᱜ ᱢᱮ, ᱠᱩᱠᱞᱤᱜ ᱢᱮ, ᱯᱟᱹᱴᱷᱩᱣᱟᱹ, ᱠᱩᱠᱞᱤᱜ ᱢᱮ, ᱵᱟᱰᱟᱭ ᱛᱟᱢ᱾ ᱮᱱ ᱦᱤᱞᱳᱜ ᱫᱚ ᱟᱫᱚ ᱮᱴᱟᱜ ᱟᱜ ᱫᱚ ᱵᱟᱝ ᱯᱟᱸᱡᱟ ᱥᱟᱱᱟ ᱢᱮᱭᱟ᱾ ᱮᱱ ᱦᱤᱞᱳᱜ ᱫᱚ ᱜᱚᱨᱚᱵ ᱠᱟᱛᱮ ᱮᱢ ᱢᱮᱱᱟ, "ᱤᱧ ᱫᱚ ᱥᱟᱱᱛᱟᱲ ᱦᱚᱯᱚᱱ ᱵᱤᱨᱟᱹᱫᱟᱹᱞᱤ᱾" ᱢᱩᱪᱟᱹᱫ ᱨᱮ ᱤᱧᱟᱹᱜ ᱢᱤᱫᱴᱟᱝ ᱚᱱᱟ ᱫᱚᱨᱥᱚᱱ ᱟᱛᱮᱫ ᱜᱮ ᱦᱟᱞᱠᱟ ᱢᱤᱫᱴᱟᱝ ᱚᱱᱚᱬᱦᱮ, ᱚᱱᱟ ᱟᱛᱮᱫ ᱜᱤᱧ ᱢᱩᱪᱟᱹᱫ ᱜᱚᱫ ᱠᱟᱜ ᱠᱟᱱᱟ᱾ ᱟᱞᱚᱢ ᱯᱟᱹᱸᱡᱟᱹᱧᱟ᱾ ᱚᱱᱚᱬᱦᱮ ᱨᱮᱭᱟᱜ ᱧᱩᱛᱩᱢ ᱫᱚ ᱟᱞᱚᱢ ᱯᱟᱹᱸᱡᱟᱹᱧᱟ᱾ ᱟᱞᱚᱢ ᱯᱟᱹᱸᱡᱟᱹᱧᱟ ᱫᱮᱥ ᱫᱤᱥᱚᱢ ᱫᱷᱟᱹᱨᱛᱤ ᱫᱩᱱᱤᱭᱟᱹ, ᱥᱮᱨᱢᱟ ᱥᱟᱹᱲᱤᱢ ᱟᱥᱢᱟᱱ ᱮᱸᱜᱮᱞ ᱨᱮ᱾ ᱚᱠᱛᱚ ᱯᱟᱨᱚᱢᱚᱜ ᱴᱤᱠ ᱴᱤᱠ, ᱡᱤᱭᱚᱱᱮ ᱞᱟᱸᱫᱟᱭ ᱯᱷᱤᱠ ᱯᱷᱤᱠ, ᱵᱟᱝ ᱛᱤᱨᱯᱤᱛᱚᱜᱼᱟ ᱟᱥ᱾ ᱯᱟᱸᱡᱟᱹᱧ ᱢᱮ ᱵᱩᱨᱩ ᱡᱷᱟᱨᱱᱟ ᱦᱮᱢᱟᱞ ᱩᱢᱩᱞ ᱦᱤᱸᱥᱤᱫ ᱦᱚᱭ ᱨᱮ, ᱠᱩᱭᱞᱤ ᱯᱤᱭᱳ ᱞᱤᱯᱤᱥᱩᱜᱤ ᱨᱟᱹᱲ ᱨᱮ, ᱵᱩᱨᱩ ᱟᱧᱪᱟᱨ ᱨᱮ ᱨᱟᱦᱟᱧ ᱨᱟᱣᱟᱣ, ᱛᱮᱛᱟᱝ ᱡᱤᱣᱤ ᱢᱚᱱ ᱱᱚᱸᱰᱮᱧ ᱵᱚᱫᱷᱟᱣ, ᱨᱟᱦᱟ ᱡᱚᱲᱟᱣ ᱡᱚᱲᱟᱣ ᱞᱮᱣᱮᱨ ᱠᱚᱫᱚᱨ, ᱚᱸᱰᱮᱧ ᱜᱟᱜᱽᱞᱟᱝ ᱡᱤᱭᱚᱱ ᱢᱟᱞᱟ᱾ ᱟᱞᱚᱢ ᱯᱟᱸᱡᱟᱹᱧᱟ ᱢᱚᱴ ᱢᱚᱱᱫᱤᱨ ᱢᱚᱠᱠᱟ ᱢᱚᱥᱡᱤᱫ ᱜᱤᱨᱡᱟ ᱜᱚᱨᱟᱢ ᱛᱷᱟᱱ ᱵᱟᱛᱷᱟᱱ ᱨᱮ, ᱧᱩᱛᱟᱹᱛ ᱦᱚᱨ ᱨᱮᱢ ᱪᱷᱟᱸᱫᱟ ᱢᱚᱞᱚᱝ ᱦᱚᱸ ᱢᱚᱞᱚᱝ ᱨᱚᱪᱚᱫᱚ ᱵᱟᱝ ᱥᱩᱢᱟᱹᱱᱚᱜᱼᱟ ᱢᱚᱱ᱾ ᱯᱟᱸᱡᱟᱹᱧ ᱢᱮ ᱢᱟᱹᱱᱢᱤ ᱵᱟᱠᱷᱳᱞ ᱨᱮ, ᱵᱟᱵᱟ ᱩᱢᱩᱞ ᱨᱮ, ᱟᱭᱳ ᱠᱚᱞᱮ ᱨᱮ, ᱟᱢᱟᱜ ᱚᱱᱛᱚᱨ ᱨᱮᱭᱟᱜ ᱠᱚᱴᱷᱟ ᱚᱲᱟᱜ ᱨᱮ, ᱡᱤᱣᱤ ᱡᱩᱰᱟᱹᱥᱤ ᱯᱚᱴᱚᱢ ᱠᱤᱭᱟᱹ, ᱢᱚᱦᱚᱠ ᱥᱚᱛᱮ ᱟᱫᱟᱭ ᱡᱤᱣᱤ ᱢᱚᱱᱮ, ᱥᱟᱹᱜᱩᱱ ᱥᱩᱯᱟᱹᱲᱤ ᱫᱚᱲᱚᱢ ᱟᱛᱮ, ᱥᱟᱹᱜᱩᱱ ᱜᱤᱨᱟᱹ ᱚᱸᱰᱮᱧ ᱛᱚᱜ ᱛᱚᱞ ᱠᱟᱱ᱾ ᱟᱞᱚᱢ ᱯᱟᱸᱡᱟᱹᱧᱟ ᱴᱟᱠᱟ ᱯᱚᱭᱥᱟ ᱫᱷᱚᱱ ᱫᱩᱨᱤᱵ ᱥᱟᱡᱽ ᱵᱟᱡᱽ ᱡᱚᱢᱟᱜ ᱧᱩᱣᱟᱜ ᱨᱮ, ᱞᱟᱞᱦᱟᱣ ᱞᱟᱞᱚᱪ ᱞᱟᱞᱦᱟᱣ ᱞᱟᱥᱮᱨᱚᱜ, ᱛᱚᱯᱚᱞ ᱢᱚᱱᱮ ᱛᱚᱯᱟᱜᱚᱜ, ᱵᱟᱝ ᱡᱤᱭᱟᱹᱲᱚᱜᱼᱟ ᱡᱤᱣᱤ᱾ ᱯᱟᱸᱡᱟᱹᱧ ᱢᱮ ᱥᱟᱹᱜᱟᱹᱭ ᱥᱩᱛᱟᱹᱢ ᱨᱮ, ᱫᱚᱝ, ᱞᱟᱜᱽᱲᱮ, ᱵᱟᱦᱟ, ᱥᱚᱦᱨᱟᱭ, ᱯᱮᱲᱟ, ᱯᱟᱹᱲᱦᱟᱹ, ᱵᱷᱟᱹᱭ, ᱵᱷᱟᱭᱟᱛ, ᱦᱚᱲ ᱦᱚᱯᱚᱱᱟᱜ ᱫᱩᱞᱟᱹᱲ ᱨᱮ᱾ ᱥᱤᱵᱤᱞ ᱥᱚᱦᱟᱜᱽ ᱥᱟᱹᱜᱟᱹᱭ ᱛᱟᱞᱟ, ᱦᱤᱥᱠᱤ ᱰᱤᱜᱤᱨ ᱠᱷᱤᱞᱰᱩ ᱮᱱᱮᱡ, ᱧᱚᱦᱚᱲ ᱧᱚᱦᱚᱲ ᱛᱤᱨᱭᱳ ᱵᱟᱱᱟᱢ, ᱨᱟᱦᱟ ᱡᱚᱲᱟᱣ ᱨᱮ ᱢᱮᱱᱟᱹᱧᱟ ᱤᱧ᱾ ᱡᱚᱦᱟᱨ᱾ ᱡᱚᱛᱚ ᱜᱮᱛᱟᱵᱚᱱ ᱯᱨᱚᱠᱨᱤᱛᱤ ᱠᱮᱱᱫᱨᱤᱠ ᱟᱪᱟᱨ ᱵᱮᱣᱦᱟᱨ᱾ ᱡᱮ ᱦᱤᱞᱳᱜ ᱯᱨᱚᱠᱨᱤᱛᱤ ᱵᱟᱧᱪᱟᱣ ᱛᱟᱦᱮᱱᱟ, ᱟᱵᱚᱱᱟᱜ ᱟᱪᱟᱨ ᱵᱮᱣᱦᱟᱨ ᱥᱮᱨᱣᱟ ᱵᱟᱧᱪᱟᱣ ᱛᱟᱦᱮᱱᱟ᱾ ᱚᱱᱟ ᱟᱫ ᱞᱮᱱᱠᱷᱟᱱ ᱟᱵᱚᱣᱟᱜ ᱯᱟᱹᱛᱭᱟᱹᱣ ᱦᱚᱸ ᱟᱫᱚᱜᱼᱟ, ᱟᱪᱟᱨ ᱵᱮᱣᱦᱟᱨ ᱡᱚᱛᱚ ᱟᱫᱚᱜᱼᱟ᱾ ᱢᱩᱪᱟᱹᱫ ᱨᱮ ᱥᱟᱱᱟᱢ ᱠᱚ ᱟᱨᱦᱚᱸ ᱢᱤᱫ ᱫᱷᱟᱣ ᱜᱩᱱ ᱢᱟᱱᱟᱣ ᱡᱚᱦᱟᱨ᱾ ᱟᱨ ᱤᱧ ᱨᱮᱱ ᱟᱹᱭᱩᱨᱤᱭᱟᱹ ᱠᱚ, ᱩᱱᱠᱩ ᱴᱷᱮᱱ ᱫᱚ ᱤᱱᱟᱹᱜᱤᱧ ᱢᱮᱱᱟ, ᱮᱦᱚ ᱮᱦᱚ ᱞᱟᱣᱲᱤᱭᱟᱹ ᱚᱠᱟ ᱫᱤᱥᱚᱢ ᱥᱟᱰᱮᱭᱟ, ᱤᱫᱤ ᱛᱮᱦᱚᱸ ᱤᱫᱤᱧ ᱢᱮ, ᱤᱧ ᱫᱚ ᱚᱸᱰᱮ ᱜᱮ᱾ ᱟᱹᱰᱤ ᱟᱹᱰᱤ ᱥᱟᱨᱦᱟᱣ᱾ ᱱᱟᱯᱟᱭ ᱚᱱᱚᱬᱦᱮ ᱛᱟᱞᱟᱛᱮ ᱟᱵᱚᱣᱟᱜ ᱠᱟᱛᱷᱟᱭ ᱢᱩᱪᱟᱹᱫ ᱠᱮᱫᱟ ᱢᱟᱱᱚᱛᱟᱱ ᱯᱮᱲᱟ ᱟᱵᱚᱨᱮᱱ ᱚᱱᱚᱞ ᱦᱮᱢᱵᱨᱚᱢ ᱜᱚᱢᱠᱮ᱾ ᱟᱵᱚᱛᱮ ᱱᱩᱭ ᱫᱚ ᱟᱹᱰᱤ ᱵᱟᱹᱲᱛᱤ ᱠᱟᱛᱷᱟ ᱵᱟᱝ ᱞᱟᱹᱭ ᱠᱟᱛᱮ ᱢᱟᱨᱟᱝ ᱠᱟᱛᱷᱟ, ᱥᱮᱞᱯᱷ ᱨᱮᱥᱯᱮᱠᱴ ᱨᱮᱱᱟᱜ ᱠᱟᱛᱷᱟᱭ ᱞᱟᱹᱭ ᱠᱮᱫ ᱛᱟᱵᱚᱱᱟ᱾ ᱚᱱᱟ ᱡᱤᱱᱤᱥᱴᱟᱜ ᱱᱤᱡᱮ ᱛᱟᱞᱟᱨᱮ ᱛᱟᱦᱮᱱ ᱠᱷᱟᱱ ᱜᱮ ᱟᱢᱛᱮ ᱟᱢᱟᱜ ᱜᱚᱨᱚᱵᱽ, ᱟᱢᱟᱜ ᱡᱟᱦᱟᱸ ᱢᱟᱹᱱ, ᱚᱱᱟ ᱫᱚᱢ ᱧᱟᱢ ᱛᱟᱢᱟ᱾ ᱟᱹᱰᱤ ᱟᱹᱰᱤ ᱥᱟᱨᱦᱟᱣ᱾